ᱱᱚᱣᱟ ᱵᱟᱦᱟ ᱵᱚᱸᱜᱟ ᱨᱮ ᱚᱨᱠᱮᱥᱴᱨᱟ ᱢᱮᱱᱛᱮ ᱢᱤᱫ ᱵᱟᱹᱲᱤᱡ ᱚᱨᱥᱚᱝ ᱡᱟᱦᱟᱸ ᱵᱚᱞᱚ ᱟᱠᱟᱱᱟ᱾ ᱜᱚᱢᱠᱮ, ᱡᱟᱦᱟᱸ ᱫᱚ ᱵᱳᱭᱫᱚᱱᱟᱛᱷ ᱥᱚᱨᱮᱱ ᱜᱚᱢᱠᱮ, ᱱᱩᱭ ᱚᱱᱟ ᱵᱟᱦᱟ ᱵᱚᱸᱜᱟ ᱨᱮ ᱚᱨᱠᱮᱥᱴᱨᱟ ᱫᱚᱭ ᱵᱤᱨᱩᱫᱷ ᱞᱮᱫ ᱛᱟᱦᱮᱸᱫ᱾ ᱛᱮᱦᱮᱧ ᱡᱚᱠᱷᱚᱱ ᱱᱚᱣᱟ ᱵᱟᱦᱟ ᱵᱚᱸᱜᱟ ᱧᱩᱛᱩᱢ ᱛᱮ ᱥᱮ ᱵᱟᱦᱟ ᱞᱟᱥᱟᱲᱦᱮᱫ ᱛᱮ ᱡᱚᱠᱷᱚᱱ ᱠᱷᱟᱱ ᱜᱮ ᱚᱨᱠᱮᱥᱴᱨᱟ ᱪᱷᱟᱯᱚᱞ ᱵᱚᱞᱚᱱ ᱠᱟᱱᱟ, ᱩᱱ ᱠᱷᱟᱱ ᱜᱮ ᱠᱤᱪᱷᱩ ᱦᱚᱲ ᱫᱚ ᱱᱚᱣᱟ ᱤᱫᱤ ᱠᱟᱛᱮ ᱠᱚ ᱵᱤᱨᱳᱫᱷᱮᱫ ᱜᱮᱭᱟ᱾ ᱟᱫᱚ ᱤᱧ ᱢᱟ ᱚᱨᱠᱮᱥᱴᱟᱨ ᱮᱠᱫᱚᱢ ᱵᱤᱨᱳᱫᱷ ᱜᱤᱭᱟᱹᱧ᱾ ᱱᱤᱭᱟᱹ ᱫᱚ ᱥᱟᱶᱛᱟ ᱨᱮᱱᱟᱜ ᱫᱚ ᱢᱚᱴᱮ ᱵᱟᱝ ᱠᱟᱱᱟ᱾ ᱮᱠᱟᱞ ᱜᱮ ᱵᱟᱝ ᱠᱟᱱᱟ᱾ ᱟᱫᱚ 1300 ᱴᱟᱠᱟ ᱵᱷᱤᱛᱨᱤ ᱨᱮᱜᱮ 16 ᱟᱱᱟ ᱵᱟᱦᱟ ᱨᱮᱱᱟᱜ ᱪᱟᱸᱫᱟ ᱚᱱᱟ ᱨᱮᱜᱮ ᱥᱮᱞᱮᱫ ᱢᱮᱱᱟᱜᱼᱟ᱾ ᱟᱫᱚ ᱤᱧ ᱫᱩᱧ ᱢᱮᱛᱟ ᱠᱚ ᱠᱟᱱᱟ ᱡᱮ ᱱᱤᱭᱟᱹ ᱵᱟᱦᱟ ᱨᱮᱱᱟᱜ ᱥᱩᱢᱩᱝ ᱜᱮ ᱤᱧ ᱫᱚ ᱪᱟᱸᱫᱟ ᱫᱚᱧ ᱮᱢᱟ, ᱢᱮᱱᱠᱷᱟᱱ ᱫᱚ ᱚᱨᱠᱮᱥᱴᱟᱨ ᱨᱮᱱᱟᱜ ᱫᱚ ᱵᱟᱝ ᱤᱧ ᱮᱢᱟ᱾ ᱢᱟᱱᱮ ᱱᱤᱭᱟᱹ ᱫᱷᱟᱣ ᱫᱚ ᱱᱟᱜ ᱵᱟᱦᱟ ᱵᱚᱸᱜᱟ ᱨᱮᱫᱚ ᱟᱢ ᱫᱚ ᱵᱟᱢ ᱥᱮᱞᱮᱫ ᱫᱟᱲᱮᱭᱟᱫᱟ ᱥᱮ ᱵᱟᱠᱚ ᱢᱮᱥᱟ ᱞᱮᱫ ᱢᱮᱭᱟ? ᱦᱳᱭ, ᱟᱫᱚ ᱚᱱᱟ ᱚᱨᱠᱮᱥᱴᱟᱨ ᱪᱟᱸᱫᱟ ᱵᱟᱹᱧ ᱮᱢ ᱠᱟᱫ ᱛᱮ, ᱵᱤᱨᱳᱫᱷ ᱠᱟᱫ ᱛᱤᱧ, ᱟᱫᱚ ᱤᱧᱟᱹᱜ ᱵᱟᱦᱟ ᱨᱮᱱᱟᱜ ᱪᱟᱸᱫᱟ ᱫᱚᱠᱚ ᱨᱩᱣᱟᱹᱲ ᱠᱟᱫ ᱛᱤᱧᱟᱹ ᱠᱚ, ᱵᱟᱝ ᱠᱚ ᱦᱟᱛᱟᱣ᱾ ᱛᱚ ᱥᱟᱱᱟᱢ ᱠᱚᱜᱮ ᱱᱚᱣᱟ ᱥᱟᱱᱛᱟᱲ ᱫᱤᱥᱚᱢ ᱴᱤᱵᱷᱤ ᱯᱟᱦᱴᱟ ᱥᱮᱱ ᱠᱷᱚᱱ ᱞᱟᱥᱟᱲᱦᱮᱫ ᱡᱚᱦᱟᱨ᱾ ᱤᱧ ᱨᱟᱭᱟᱱ ᱦᱟᱸᱥᱫᱟ᱾ ᱫᱚ ᱫᱤᱱᱟᱹᱢ ᱫᱤᱱ ᱞᱮᱠᱟᱜᱮ ᱛᱮᱦᱮᱧ ᱦᱚᱸ ᱟᱨ ᱢᱤᱫᱴᱟᱝ ᱥᱟᱛᱟᱢ ᱟᱛᱮᱫ ᱦᱮᱡ ᱥᱮᱴᱮᱨ ᱦᱩᱭᱱᱟ ᱟᱵᱚ ᱠᱚ ᱛᱟᱞᱟᱨᱮ᱾ ᱛᱮᱦᱮᱧᱟᱜ ᱡᱟᱦᱟᱸ ᱥᱟᱛᱟᱢ ᱠᱟᱱᱟ, ᱱᱚᱣᱟ ᱫᱚ ᱵᱟᱦᱟ ᱵᱚᱸᱜᱟ ᱤᱫᱤ ᱠᱟᱛᱮ ᱵᱚᱱ ᱜᱟᱞᱚᱪᱟ ᱱᱟᱦᱟᱜ᱾ ᱛᱚ ᱟᱵᱚ ᱵᱚᱱ ᱵᱟᱲᱟᱭᱟ ᱡᱮ ᱥᱟᱱᱛᱟᱲ ᱥᱟᱶᱛᱟ ᱨᱮᱱᱟᱜ ᱡᱷᱚᱛᱚ ᱠᱷᱚᱱ ᱢᱟᱨᱟᱝ ᱵᱚᱸᱜᱟ ᱫᱚ ᱦᱩᱭᱩᱜ ᱠᱟᱱᱟ ᱵᱟᱦᱟ ᱵᱚᱸᱜᱟ᱾ ᱚᱱᱟ ᱵᱟᱦᱟ ᱵᱚᱸᱜᱟ ᱜᱮ ᱱᱤᱛᱚᱜ ᱡᱟᱦᱟᱸ ᱠᱚᱨᱮ ᱜᱮ ᱥᱟᱱᱛᱟᱲ ᱢᱮᱱᱟᱜ ᱟᱠᱟᱫ ᱠᱚᱣᱟ, ᱡᱟᱦᱟᱸ ᱠᱚᱨᱮ ᱜᱮ ᱥᱟᱱᱛᱟᱲ ᱟᱛᱳ ᱨᱮ ᱡᱟᱦᱮᱨ ᱢᱮᱱᱟᱜ ᱟᱠᱟᱫᱟ, ᱚᱸᱰᱮ ᱜᱮ ᱱᱚᱣᱟ ᱵᱟᱦᱟ ᱵᱚᱸᱜᱟ ᱪᱟᱞᱟᱜ ᱠᱟᱱᱟ᱾ ᱢᱮᱱᱠᱷᱟᱱ ᱡᱮ ᱵᱟᱦᱟ ᱵᱚᱸᱜᱟ ᱧᱩᱛᱩᱢ ᱠᱟᱛᱮ ᱱᱚᱜᱼᱚᱭ ᱡᱮ ᱥᱟᱱᱛᱟᱲ ᱥᱟᱶᱛᱟ ᱨᱮ ᱢᱤᱫ ᱵᱟᱹᱲᱤᱡ ᱚᱨᱥᱚᱝ ᱵᱚᱞᱚᱱ ᱠᱟᱱᱟ, ᱚᱱᱟ ᱦᱚᱸ ᱢᱤᱫ ᱟᱹᱰᱤ ᱦᱟᱦᱟᱲᱟ ᱨᱮᱱᱟᱜ ᱢᱤᱫ ᱠᱟᱛᱷᱟ ᱠᱟᱱᱟ᱾ ᱵᱟᱦᱟ ᱵᱚᱸᱜᱟ ᱨᱮ ᱥᱮ ᱵᱟᱦᱟ ᱞᱟᱥᱟᱲᱦᱮᱫ ᱛᱮ ᱰᱤᱡᱮ ᱪᱷᱟᱯᱚᱞ ᱚᱨᱠᱮᱥᱴᱨᱟ ᱵᱚᱞᱚ ᱟᱠᱟᱱᱟ᱾ ᱟᱫᱚ ᱱᱚᱜᱼᱚᱭ ᱡᱮ ᱰᱤᱡᱮ ᱪᱷᱟᱯᱚᱞ ᱚᱨᱠᱮᱥᱴᱨᱟ ᱵᱟᱹᱲᱤᱡ ᱚᱨᱥᱚᱝ ᱠᱟᱱᱟ, ᱱᱚᱣᱟ ᱫᱚ ᱥᱟᱱᱛᱟᱲ ᱥᱟᱶᱛᱟ ᱨᱮ ᱟᱹᱰᱤ ᱢᱟᱨᱟᱝ ᱢᱤᱫ ᱠᱷᱚᱛᱤ ᱠᱟᱱᱟ᱾ ᱢᱮᱱᱠᱷᱟᱱ ᱱᱚᱣᱟ ᱤᱫᱤ ᱠᱟᱛᱮ ᱠᱤᱪᱷᱩ ᱦᱚᱲ ᱫᱚ ᱡᱟᱸᱜᱮ ᱫᱟᱨᱟᱢ ᱦᱚᱸᱠᱚ ᱠᱚᱨᱟᱣ ᱮᱫᱟ, ᱟᱨ ᱨᱚᱲ ᱫᱟᱨᱟᱢ ᱠᱟᱛᱮ ᱨᱮᱦᱚᱸ ᱱᱚᱣᱟ ᱵᱟᱦᱟ ᱵᱚᱸᱜᱟ ᱪᱮᱛᱟᱱ ᱨᱮ ᱡᱟᱦᱟᱸ ᱵᱟᱹᱲᱤᱡ ᱮᱞᱟᱝ ᱥᱮ ᱵᱟᱹᱲᱤᱡ ᱚᱨᱥᱚᱝ ᱡᱟᱦᱟᱸ ᱞᱮᱠᱟ ᱵᱚᱞᱚ ᱟᱠᱟᱱᱟ, ᱡᱟᱦᱟᱸᱭ ᱠᱚᱠᱚ ᱨᱚᱲ ᱠᱟᱱᱟ ᱩᱱᱠᱩ ᱪᱮᱛᱟᱱ ᱨᱮᱜᱮ ᱟᱨᱚ ᱪᱟᱯ ᱧᱩᱨᱩᱜ ᱠᱟᱱᱟ ᱥᱮ ᱵᱟᱦᱟ ᱵᱚᱸᱜᱟ ᱠᱷᱚᱱ ᱜᱮᱠᱚ ᱪᱷᱩᱰᱟᱹᱨᱮᱫ ᱠᱚᱣᱟ᱾ ᱴᱷᱤᱠ ᱚᱱᱠᱟ ᱜᱮ ᱢᱤᱫ ᱜᱷᱚᱴᱚᱱ ᱜᱷᱚᱴᱟᱣ ᱠᱟᱱᱟ ᱳᱭᱮᱥᱴ ᱵᱮᱝᱜᱚᱞ ᱨᱮᱱᱟᱜ ᱡᱟᱦᱟᱸ ᱯᱩᱨᱵᱚ ᱵᱚᱨᱫᱷᱚᱢᱟᱱ ᱨᱮᱱᱟᱜ ᱠᱟᱱᱞᱟ 2 ᱱᱚᱢᱵᱚᱨ ᱵᱞᱚᱠ ᱨᱮᱱᱟᱜ ᱟᱜᱽᱲᱟᱫᱚᱦᱚ ᱢᱮᱱᱛᱮ ᱢᱤᱫ ᱟᱛᱳ ᱨᱮᱱᱟᱜ ᱜᱷᱚᱴᱚᱱ ᱠᱟᱱᱟ᱾ ᱱᱚᱣᱟ ᱵᱟᱦᱟ ᱵᱚᱸᱜᱟ ᱨᱮ ᱚᱨᱠᱮᱥᱴᱨᱟ ᱢᱮᱱᱛᱮ ᱢᱤᱫ ᱵᱟᱹᱲᱤᱡ ᱚᱨᱥᱚᱝ ᱡᱟᱦᱟᱸ ᱵᱚᱞᱚ ᱟᱠᱟᱱᱟ᱾ ᱢᱮᱱᱠᱷᱟᱱ ᱱᱚᱣᱟ ᱚᱨᱠᱮᱥᱴᱨᱟ ᱫᱚ ᱥᱟᱱᱟᱢ ᱦᱚᱲ ᱴᱷᱮᱱ, ᱡᱟᱦᱟᱸᱭ ᱥᱟᱶᱛᱟ ᱥᱩᱥᱟᱹᱨᱤᱭᱟᱹ, ᱥᱟᱶᱛᱟ ᱫᱚᱨᱚᱫᱤᱭᱟᱹ ᱥᱮ ᱥᱟᱶᱛᱟ ᱠᱚ ᱵᱩᱡᱟ, ᱱᱚᱣᱟ ᱚᱨᱠᱮᱥᱴᱨᱟ ᱫᱚᱠᱚ ᱵᱤᱨᱩᱫᱮᱫ ᱜᱮᱭᱟ᱾ ᱛᱚ ᱚᱱᱠᱟ ᱞᱮᱠᱟᱛᱮ ᱚᱸᱰᱮ ᱨᱮᱱ ᱡᱟᱦᱟᱸᱭ ᱢᱤᱫ ᱜᱚᱢᱠᱮ ᱢᱟᱱᱚᱛᱟᱱ ᱵᱳᱭᱫᱚᱱᱟᱛᱷ ᱦᱮᱢᱵᱨᱚᱢ ᱜᱚᱢᱠᱮ, ᱱᱩᱭ ᱚᱱᱟ ᱵᱟᱦᱟ ᱵᱚᱸᱜᱟ ᱨᱮ ᱚᱨᱠᱮᱥᱴᱨᱟᱭ ᱫᱚᱭ ᱵᱤᱨᱩᱫ ᱞᱮᱫ ᱛᱟᱦᱮᱸᱫ᱾ ᱢᱮᱱᱠᱷᱟᱱ ᱡᱚᱠᱷᱚᱱ ᱜᱮ ᱱᱚᱣᱟ ᱚᱨᱠᱮᱥᱴᱨᱟᱭ ᱵᱤᱨᱩᱫ ᱠᱮᱫᱟ, ᱩᱱ ᱠᱷᱟᱱ ᱜᱮ ᱱᱩᱭ ᱵᱟᱦᱟ ᱵᱚᱸᱜᱟ ᱨᱮ ᱵᱟᱠᱚ ᱢᱮᱥᱟ ᱞᱮᱫᱮᱭᱟ᱾ ᱛᱚ ᱛᱮᱦᱮᱧ ᱟᱵᱚ ᱵᱚᱱ ᱵᱟᱲᱟᱭᱟ ᱡᱮ ᱥᱟᱱᱛᱟᱲ ᱥᱟᱶᱛᱟ ᱨᱮ ᱥᱮ ᱥᱟᱱᱛᱟᱲ ᱥᱟᱶᱛᱟ ᱨᱮᱱᱟᱜ ᱡᱟᱦᱟᱸ ᱞᱟᱹᱭ ᱞᱟᱠᱪᱟᱨ ᱟᱹᱨᱤᱪᱟᱹᱞᱤ ᱱᱩᱱᱟᱹᱜ ᱱᱤᱨᱞᱟᱹ ᱱᱤᱯᱷᱩᱴᱟ, ᱟᱵᱚ ᱵᱚᱱ ᱵᱟᱲᱟᱭ ᱜᱮᱭᱟ᱾ ᱢᱮᱱᱠᱷᱟᱱ ᱛᱮᱦᱮᱧ ᱡᱚᱠᱷᱚᱱ ᱱᱚᱣᱟ ᱵᱟᱦᱟ ᱵᱚᱸᱜᱟ ᱧᱩᱛᱩᱢ ᱛᱮ ᱥᱮ ᱵᱟᱦᱟ ᱞᱟᱥᱟᱲᱦᱮᱫ ᱛᱮ ᱡᱚᱠᱷᱚᱱ ᱠᱷᱟᱱ ᱜᱮ ᱚᱨᱠᱮᱥᱴᱨᱟ ᱪᱷᱟᱯᱚᱞ ᱵᱚᱞᱚᱱ ᱠᱟᱱᱟ, ᱩᱱ ᱠᱷᱟᱱ ᱜᱮ ᱠᱤᱪᱷᱩ ᱦᱚᱲ ᱫᱚ ᱱᱚᱣᱟ ᱤᱫᱤ ᱠᱟᱛᱮ ᱠᱚ ᱵᱤᱨᱳᱫᱮᱫ ᱜᱮᱭᱟ᱾ ᱢᱮᱱᱠᱷᱟᱱ ᱟᱨᱚ ᱩᱱᱠᱩ ᱦᱚᱲ ᱪᱮᱛᱟᱱ ᱨᱮᱜᱮ ᱡᱳᱨ ᱡᱩᱞᱩᱢ ᱪᱟᱞᱟᱜ ᱠᱟᱱᱟ᱾ ᱡᱟᱦᱟᱸ ᱞᱮᱠᱟᱛᱮ ᱱᱚᱣᱟ ᱠᱷᱟᱠᱲᱟ ᱫᱚᱦᱚ ᱱᱚᱣᱟ ᱚᱨᱠᱮᱥᱴᱨᱟ ᱦᱩᱭᱩᱜ ᱠᱟᱱ ᱛᱟᱦᱮᱸᱜᱼᱟ, ᱡᱟᱦᱟᱸᱭ ᱵᱳᱭᱫᱚᱱᱟᱛᱷ ᱜᱚᱢᱠᱮ ᱱᱚᱣᱟᱭ ᱵᱤᱨᱳᱫ ᱞᱮᱫᱟ, ᱢᱮᱱᱠᱷᱟᱱ ᱩᱱᱤᱜᱮ ᱱᱚᱣᱟ ᱵᱟᱦᱟ ᱵᱚᱸᱜᱟ ᱠᱷᱚᱱ ᱠᱚ ᱪᱷᱩᱰᱟᱹᱨ ᱠᱮᱫᱮᱭᱟ᱾ ᱵᱳᱭᱫᱚᱱᱟᱛᱷ ᱜᱚᱢᱠᱮᱭᱟᱜ ᱢᱚᱪᱟ ᱠᱷᱚᱱ ᱜᱮ ᱱᱚᱣᱟ ᱠᱟᱛᱷᱟ ᱫᱮᱵᱚᱱ ᱟᱸᱡᱚᱢ ᱞᱮᱜᱮ᱾ ᱢᱟ ᱮᱱᱠᱷᱟᱱ ᱥᱟᱱᱟᱢ ᱠᱚᱜᱮ ᱱᱩᱭ ᱵᱳᱭᱫᱚᱱᱟᱛᱷ ᱜᱚᱢᱠᱮᱭᱟᱜ ᱠᱟᱛᱷᱟ ᱵᱚᱱ ᱟᱸᱡᱚᱢ ᱢᱟ᱾ ᱜᱚᱢᱠᱮ, ᱦᱮᱞᱳ᱾ ᱦᱮᱸ, ᱡᱚᱦᱟᱨ ᱜᱮ᱾ ᱦᱮᱸ, ᱡᱚᱦᱟᱨ ᱜᱮ᱾ ᱤᱧ ᱥᱟᱱᱛᱟᱲ ᱫᱤᱥᱚᱢ ᱴᱤᱵᱷᱤ ᱠᱷᱚᱱ ᱨᱟᱭᱟᱱᱟᱛᱷ ᱦᱟᱸᱥᱫᱟᱧ ᱞᱟᱹᱭᱫᱟ᱾ ᱦᱮᱸ᱾ ᱜᱚᱢᱠᱮ, ᱱᱚᱣᱟ ᱢᱤᱫᱴᱟᱝ ᱟᱸᱡᱚᱢᱮᱱᱟ ᱠᱷᱚᱵᱚᱨ ᱡᱮ ᱟᱯᱮ ᱟᱛᱳ ᱨᱮ ᱵᱟᱦᱟ ᱵᱚᱸᱜᱟ ᱨᱮ ᱵᱟᱝᱢᱟ ᱚᱨᱠᱮᱥᱴᱨᱟ ᱦᱩᱭᱱᱟ᱾ ᱱᱚᱣᱟ ᱠᱟᱛᱷᱟ ᱠᱤ ᱥᱟᱹᱨᱤᱭᱟ? ᱟᱫᱚ ᱱᱚᱣᱟ ᱤᱫᱤ ᱠᱟᱛᱮ ᱢᱤᱫ ᱵᱟᱨ ᱠᱟᱛᱷᱟ ᱡᱩᱫᱤᱢ ᱞᱟᱹᱭ ᱠᱮᱭᱟ᱾ ᱦᱮᱸ, ᱱᱤᱭᱟᱹ ᱫᱚ ᱥᱟᱹᱨᱤ ᱫᱚ ᱥᱟᱹᱨᱤ ᱜᱮᱭᱟ, ᱮᱠᱟᱞ ᱜᱮ ᱥᱟᱹᱨᱤ ᱜᱮᱭᱟ᱾ ᱟᱪᱪᱷᱟ, ᱠᱟᱹᱴᱤᱡ ᱟᱢᱟᱜ ᱩᱯᱨᱩᱢ, ᱧᱩᱛᱩᱢ ᱥᱟᱶᱛᱮ ᱚᱠᱟ ᱟᱛᱳ, ᱪᱮᱫ ᱪᱮᱫ ᱠᱟᱱᱟ, ᱚᱱᱟ ᱡᱩᱫᱤ ᱰᱤᱴᱮᱞᱥ ᱮᱢ ᱞᱟᱹᱭ ᱠᱮᱭᱟ, ᱱᱟᱯᱟᱭ ᱠᱚᱜᱼᱟ᱾ ᱦᱮᱸ, ᱟᱹᱞᱤᱧᱟᱜ ᱧᱩᱛᱩᱢ ᱦᱩᱭᱩᱜ ᱠᱟᱱᱟ ᱵᱳᱭᱫᱚᱱᱟᱛᱷ ᱦᱮᱢᱵᱨᱚᱢ, ᱟᱛᱳ ᱟᱜᱽᱲᱟ ᱫᱚᱦᱚ, ᱯᱳᱥᱴ ᱚᱯᱷᱤᱥ ᱫᱚ ᱚᱠᱟᱞ ᱯᱳᱥᱴ, ᱠᱟᱞᱱᱟ 2 ᱱᱚᱢᱵᱚᱨ ᱵᱞᱚᱠ ᱠᱟᱱ ᱛᱟᱞᱮᱭᱟ, ᱟᱨ ᱛᱷᱟᱱᱟ ᱫᱚ ᱠᱟᱞᱱᱟ ᱜᱮ, ᱟᱨ ᱯᱩᱨᱵᱚ ᱵᱚᱨᱫᱷᱚᱢᱟᱱ ᱡᱮᱞᱟ᱾ ᱟᱪᱪᱷᱟ, ᱟᱪᱪᱷᱟ᱾ ᱟᱫᱚ ᱜᱚᱢᱠᱮ, ᱱᱚᱜᱼᱚᱭ ᱡᱮ ᱵᱟᱦᱟ ᱵᱚᱸᱜᱟ ᱨᱮ ᱚᱨᱠᱮᱥᱴᱨᱟ, ᱟᱫᱚ ᱚᱱᱟ ᱤᱫᱤ ᱠᱟᱛᱮ ᱱᱟᱜ ᱟᱸᱡᱚᱢᱮᱱᱟ ᱡᱮ ᱚᱸᱰᱮ ᱟᱢ ᱯᱨᱚᱛᱤᱵᱟᱫ ᱟᱠᱟᱫ ᱛᱟᱵᱚᱱᱟ, ᱚᱱᱟ ᱚᱨᱠᱮᱥᱴᱨᱟ ᱠᱷᱟᱹᱛᱤᱨ ᱢᱟ ᱟᱢ ᱱᱟᱜ ᱥᱤᱢ ᱦᱚᱸ ᱵᱟᱢ ᱵᱚᱸᱜᱟ ᱟᱠᱟᱫ ᱠᱚᱣᱟ ᱥᱮ ᱚᱱᱟ ᱵᱟᱦᱟ ᱵᱚᱸᱜᱟ ᱨᱮᱜᱮ ᱟᱢ ᱵᱟᱠᱚ ᱢᱮᱥᱟ ᱟᱠᱟᱫ ᱢᱮᱭᱟ, ᱱᱚᱣᱟ ᱤᱫᱤ ᱠᱟᱛᱮ ᱠᱟᱹᱴᱤᱡ ᱡᱩᱫᱤᱢ ᱞᱟᱹᱭ ᱠᱮ ᱠᱷᱟᱱ, ᱱᱚᱣᱟ ᱛᱤᱱᱟᱹᱜ ᱥᱟᱹᱨᱤᱭᱟ? ᱦᱮᱸ, ᱱᱤᱭᱟᱹ ᱫᱚ ᱮᱠᱫᱚᱢ ᱥᱟᱹᱨᱤ ᱠᱟᱛᱷᱟ ᱠᱟᱱ ᱜᱮᱭᱟ᱾ ᱟᱫᱚ ᱱᱩᱠᱩ ᱚᱨᱠᱮᱥᱴᱟᱨ ᱡᱟᱦᱟᱸᱭ ᱠᱚᱠᱚ ᱠᱚᱨᱟᱣᱮᱫ ᱛᱟᱵᱚᱱᱟ, ᱟᱵᱚᱨᱮᱱ ᱜᱤᱫᱽᱨᱟᱹ ᱠᱚᱜᱮ, ᱟᱫᱚ ᱱᱩᱠᱩ ᱢᱟ 1300 ᱴᱟᱠᱟ ᱠᱟᱛᱮᱫ ᱢᱤᱫᱴᱟᱝ ᱪᱟᱸᱫᱟ ᱠᱚ ᱠᱚᱭ ᱞᱤᱫᱤᱧᱟ᱾ ᱟᱫᱚ 1300 ᱴᱟᱠᱟ ᱵᱷᱤᱛᱨᱤ ᱨᱮᱜᱮ 16 ᱟᱱᱟ ᱵᱟᱦᱟ ᱨᱮᱱᱟᱜ ᱪᱟᱸᱫᱟ ᱚᱱᱟ ᱨᱮᱜᱮ ᱥᱮᱞᱮᱫ ᱢᱮᱱᱟᱜᱼᱟ᱾ ᱟᱫᱚ ᱤᱧ ᱫᱩᱧ ᱢᱮᱛᱟ ᱠᱚ ᱠᱟᱱᱟ ᱡᱮ ᱱᱤᱭᱟᱹ ᱵᱟᱦᱟ ᱨᱮᱱᱟᱜ ᱥᱩᱢᱩᱝ ᱜᱮ ᱤᱧ ᱫᱚ ᱪᱟᱸᱫᱟ ᱫᱚᱧ ᱮᱢᱟ, ᱢᱮᱱᱠᱷᱟᱱ ᱫᱚ ᱚᱨᱠᱮᱥᱴᱟᱨ ᱨᱮᱱᱟᱜ ᱫᱚ ᱵᱟᱝ ᱤᱧ ᱮᱢᱟ᱾ ᱟᱪᱪᱷᱟ, ᱜᱚᱝᱠᱮ, ᱚᱱᱟ ᱚᱨᱠᱮᱥᱴᱨᱟ ᱨᱮᱱᱟᱜ ᱛᱤᱱᱟᱹᱜ ᱪᱟᱸᱫᱟ ᱟᱨ ᱵᱟᱦᱟ ᱨᱮᱱᱟᱜ ᱛᱤᱱᱟᱹᱜ ᱪᱟᱸᱫᱟ? ᱦᱮᱸ, ᱟᱫᱚ ᱵᱟᱦᱟ ᱨᱮᱱᱟᱜ ᱫᱚᱠᱚ ᱢᱮᱛᱟᱫᱤᱧᱟ 300 ᱴᱟᱠᱟ᱾ ᱟᱪᱪᱷᱟ᱾ ᱟᱨ ᱚᱨᱠᱮᱥᱴᱨᱟ ᱨᱮᱱᱟᱜ ᱡᱟ ᱯᱟᱲᱟᱜ ᱠᱟᱱᱟ, ᱢᱳᱴ 1300 ᱴᱟᱠᱟ᱾ ᱟᱪᱪᱷᱟ, ᱟᱪᱪᱷᱟ᱾ ᱟᱫᱚ ᱚᱱᱟ ᱛᱮᱜᱮ ᱟᱫᱚ ᱥᱟᱹᱨᱫᱤ ᱦᱤᱞᱳᱜ ᱫᱚ ᱟᱫᱚ ᱜᱤᱫᱽᱨᱟᱹᱧ ᱠᱳᱞ ᱞᱮᱫᱮᱭᱟ᱾ ᱟᱫᱚ ᱚᱱᱟ 300 ᱴᱟᱠᱟᱧ ᱮᱢᱟᱫᱮᱭᱟ ᱟᱨ ᱢᱤᱫᱴᱟᱝ ᱥᱤᱢ ᱫᱟᱲᱮ ᱤᱫᱤ ᱠᱟᱛᱮ ᱮ ᱪᱟᱞᱟᱣ ᱮᱱᱟ᱾ ᱟᱫᱚ ᱪᱟᱞᱟᱣ ᱠᱟᱛᱮ ᱡᱟᱦᱟᱸᱭ ᱴᱷᱮᱱ ᱴᱟᱠᱟ ᱠᱚ ᱡᱚᱢᱟᱜ ᱠᱟᱱᱟ, 16 ᱟᱱᱟ ᱴᱟᱠᱟ ᱠᱚ, ᱟᱫᱚ ᱩᱱᱤᱜᱮ ᱟᱫᱚ ᱴᱟᱠᱟ ᱫᱚᱭ ᱪᱟᱞᱟᱭ ᱠᱟᱱᱟ᱾ ᱟᱫᱚ ᱩᱱ ᱥᱚᱢᱚᱭ ᱢᱮᱛᱟᱭ ᱠᱟᱱᱟ, "ᱱᱤᱭᱟᱹ ᱫᱚ ᱚᱠᱚᱭᱟᱜ ᱧᱩᱛᱩᱢ ᱛᱮ ᱴᱟᱠᱟ?" ᱟᱫᱚ ᱢᱮᱱ ᱠᱮᱜᱼᱟᱭ, "ᱵᱳᱭᱫᱚᱱᱟᱛᱷ ᱦᱮᱢᱵᱨᱚᱢ ᱢᱟ᱾" ᱟᱪᱪᱷᱟ᱾ ᱟᱫᱚ ᱞᱟᱹᱭ ᱫᱟᱭ, "ᱵᱟᱝ, ᱟᱞᱮ ᱫᱚ 300 ᱴᱟᱠᱟ ᱫᱚ ᱵᱟᱝᱞᱮ ᱦᱟᱛᱟᱣᱟ, ᱟᱞᱮ ᱫᱚ ᱚᱨᱠᱮᱥᱴᱟᱨ ᱥᱚᱢᱮᱛ 1300 ᱴᱟᱠᱟ ᱮᱢ ᱦᱩᱭᱩᱜᱼᱟ᱾" ᱟᱪᱪᱷᱟ᱾ ᱟᱫᱚ ᱤᱧ ᱢᱟ ᱚᱨᱠᱮᱥᱴᱟᱨ ᱮᱠᱫᱚᱢ ᱵᱤᱨᱳᱫᱷ ᱜᱤᱭᱟᱹᱧ᱾ ᱱᱤᱭᱟᱹ ᱫᱚ ᱥᱟᱶᱛᱟ ᱨᱮᱱᱟᱜ ᱫᱚ ᱢᱚᱴᱮ ᱵᱟᱝ ᱠᱟᱱᱟ᱾ ᱮᱠᱟᱞ ᱜᱮ ᱵᱟᱝ ᱠᱟᱱᱟ᱾ ᱦᱮᱸ᱾ ᱟᱫᱚ ᱚᱱᱟ ᱞᱮᱠᱟᱛᱮ ᱚᱱᱟ ᱴᱟᱠᱟ ᱫᱚᱠᱚ ᱨᱩᱣᱟᱹᱲ ᱟᱫᱮᱭᱟ᱾ ᱟᱪᱪᱷᱟ᱾ ᱟᱫᱚ ᱚᱸᱰᱮ ᱴᱟᱠᱟ ᱵᱟᱝ, ᱪᱟᱸᱫᱟ ᱵᱟᱝ ᱢᱮᱴᱟᱣ ᱞᱮᱱᱠᱷᱟᱱ, ᱟᱫᱚ ᱫᱟᱲᱮ ᱫᱚ ᱚᱸᱰᱮ ᱫᱚ ᱵᱟᱢ ᱮᱢ ᱫᱟᱲᱮᱭᱟᱜᱼᱟ ᱵᱚᱸᱜᱟ ᱵᱩᱨᱩ ᱧᱩᱛᱩᱢ ᱛᱮ᱾ ᱢᱟᱱᱮ ᱡᱟᱦᱮᱨ ᱵᱚᱸᱜᱟ ᱨᱮ, ᱢᱟᱱᱮ ᱱᱤᱭᱟᱹ ᱫᱷᱟᱣ ᱫᱚ ᱱᱟᱜ ᱵᱟᱦᱟ ᱵᱚᱸᱜᱟ ᱨᱮᱫᱚ ᱟᱢ ᱫᱚ ᱵᱟᱢ ᱥᱮᱞᱮᱫ ᱫᱟᱲᱮᱭᱟᱫᱟ ᱥᱮ ᱵᱟᱠᱚ ᱢᱮᱥᱟ ᱞᱮᱫ ᱢᱮᱭᱟ? ᱦᱳᱭ, ᱟᱫᱚ ᱚᱱᱟ ᱚᱨᱠᱮᱥᱴᱟᱨ ᱪᱟᱸᱫᱟ ᱵᱟᱹᱧ ᱮᱢ ᱠᱟᱫ ᱛᱮ, ᱵᱤᱨᱳᱫᱷ ᱠᱟᱫ ᱛᱤᱧ, ᱟᱫᱚ ᱤᱧᱟᱹᱜ ᱵᱟᱦᱟ ᱨᱮᱱᱟᱜ ᱪᱟᱸᱫᱟ ᱫᱚᱠᱚ ᱨᱩᱣᱟᱹᱲ ᱠᱟᱫ ᱛᱤᱧᱟᱹ ᱠᱚ, ᱵᱟᱝ ᱠᱚ ᱦᱟᱛᱟᱣ ᱞᱮᱫᱟ᱾ ᱟᱪᱪᱷᱟ, ᱟᱪᱪᱷᱟ᱾ ᱟᱫᱚ ᱮᱸᱰᱮᱠᱷᱟᱱ ᱱᱚᱣᱟ ᱵᱟᱦᱟ ᱵᱚᱸᱜᱟ ᱞᱟᱥᱟᱲᱦᱮᱫ ᱛᱮ ᱱᱚᱣᱟ ᱚᱨᱠᱮᱥᱴᱨᱟ ᱨᱮ ᱡᱷᱚᱛᱚ ᱦᱚᱲᱟᱜ ᱜᱮ ᱢᱚᱛᱟᱢᱚᱛ ᱢᱮᱱᱟᱜᱼᱟ? ᱦᱮᱸ, ᱟᱫᱚ ᱵᱩᱡᱷᱟᱹᱣ ᱱᱟ, ᱚᱱᱮ ᱚᱱᱠᱟ ᱜᱮᱞᱤᱧ ᱧᱮᱞ ᱠᱮᱫ ᱠᱚᱣᱟ, ᱡᱷᱚᱛᱚ ᱦᱚᱲᱟᱜ ᱢᱚᱛᱟᱢᱚᱛ ᱜᱮ ᱢᱮᱱᱟᱜᱼᱟ᱾ ᱪᱮᱫᱟᱜ ᱵᱟᱝᱢᱟ ᱚᱱᱟ ᱚᱨᱠᱮᱥᱴᱟᱨ ᱡᱟᱦᱟᱸ ᱫᱚ ᱥᱴᱮᱡᱽ ᱯᱨᱳᱜᱨᱟᱢ ᱠᱚᱠᱚ ᱠᱚᱨᱟᱣ ᱮᱫᱟ, ᱱᱚᱰᱮ ᱫᱚ ᱢᱟᱹᱱ ᱮᱢᱟ ᱠᱚ ᱞᱟᱹᱜᱤᱫ ᱛᱮ ᱢᱟᱹᱡᱷᱤ ᱠᱚ, ᱡᱚᱜᱽ ᱢᱟᱹᱡᱷᱤ ᱠᱚ, ᱱᱟᱭᱠᱮ ᱠᱚ, ᱯᱟᱨᱟᱱᱤᱠ ᱠᱚ, ᱡᱷᱚᱛᱚ ᱜᱮ ᱚᱸᱰᱮ ᱥᱴᱮᱡᱽ ᱪᱮᱛᱟᱱ ᱨᱮ ᱠᱚ ᱫᱩᱲᱩᱵ ᱞᱮᱱᱟ᱾ ᱟᱪᱪᱷᱟ᱾ ᱟᱪᱪᱷᱟ, ᱜᱚᱝᱠᱮ, ᱟᱨ ᱢᱤᱫᱴᱟᱝ ᱠᱩᱠᱞᱤ, ᱡᱮ ᱟᱯᱮ ᱡᱮ ᱱᱚᱜᱼᱚᱭ ᱯᱮ ᱵᱟᱦᱟ ᱵᱚᱸᱜᱟᱜ ᱠᱟᱱᱟ, ᱟᱯᱮ ᱟᱛᱳ ᱨᱮ ᱛᱤᱱ ᱫᱤᱱ ᱠᱷᱚᱱ ᱯᱮ ᱵᱚᱸᱜᱟᱜ ᱠᱟᱱᱟ ᱟᱨ ᱚᱠᱟ ᱞᱮᱠᱟ ᱠᱟᱛᱮ ᱚᱱᱟ ᱵᱟᱦᱟ ᱵᱚᱸᱜᱟ ᱫᱚ ᱮᱦᱚᱵ ᱮᱱᱟ? ᱱᱤᱭᱟᱹ ᱫᱚ 2017 ᱠᱷᱚᱱ ᱞᱮ ᱮᱛᱚᱦᱚᱵ ᱟᱠᱟᱫᱼᱟ᱾ ᱟᱪᱪᱷᱟ᱾ ᱦᱮᱸ, ᱛᱟᱨ ᱢᱟᱱᱮ 9 ᱥᱮᱨᱢᱟ ᱞᱮ ᱯᱩᱨᱟᱹᱣ ᱮᱱᱟ᱾ ᱟᱫᱚ ᱱᱤᱭᱟᱹ ᱢᱟᱲᱟᱝ ᱨᱮᱫᱚ ᱡᱚᱠᱷᱚᱱ ᱟᱞᱮ ᱫᱚ ᱯᱳᱭᱞᱳ ᱥᱮᱫ ᱫᱚ ᱱᱤᱭᱟᱹ ᱚᱨᱠᱮᱥᱴᱟᱨ ᱫᱚ ᱵᱟᱝ ᱛᱟᱦᱮᱸ ᱠᱟᱱᱟ, ᱢᱤᱫ ᱵᱟᱨ ᱥᱮᱨᱢᱟ, ᱛᱟᱨᱯᱚᱨᱮ ᱠᱷᱚᱱ ᱚᱨᱠᱮᱥᱴᱟᱨ ᱠᱚ ᱪᱟᱹᱞᱩ ᱠᱮᱜᱼᱟ ᱠᱚ ᱱᱚᱰᱮ᱾ ᱟᱫᱚ ᱚᱱᱟᱜᱮ ᱤᱧ ᱫᱚ ᱵᱤᱨᱳᱫᱷ ᱨᱮᱱᱟᱜ ᱦᱩᱭᱩᱜ ᱠᱟᱱᱟ ᱡᱮ ᱟᱵᱚ ᱫᱚᱵᱚᱱ ᱵᱟᱦᱟᱜ ᱟᱵᱚᱱ, ᱵᱚᱸᱜᱟ ᱵᱩᱨᱩ ᱧᱩᱛᱩᱢ ᱛᱮ ᱫᱟᱲᱮ ᱠᱚᱵᱚᱱ ᱮᱢᱟ ᱠᱚᱣᱟ, ᱟᱫᱚ ᱟᱵᱚᱣᱟᱜ ᱫᱚ, ᱢᱟᱱᱮ ᱟᱵᱚᱣᱟᱜ ᱫᱚ ᱴᱟᱢᱟᱠ ᱢᱮᱱᱟᱜᱼᱟ, ᱛᱩᱢᱫᱟᱜ ᱢᱮᱱᱟᱜᱼᱟ, ᱛᱟᱨᱯᱚᱨ ᱥᱮᱨᱮᱧ ᱢᱮᱱᱟᱜ ᱛᱟᱵᱚᱱᱟ ᱵᱟᱦᱟ ᱯᱚᱨᱚᱵᱽ ᱨᱮᱱᱟᱜ, ᱵᱟᱦᱟ ᱠᱚᱨᱮᱱᱟᱜ᱾ ᱟᱫᱚ ᱱᱤᱭᱟᱹ ᱠᱚ ᱵᱟᱹᱜᱤ ᱠᱟᱛᱮ ᱟᱫᱚ ᱛᱮᱦᱮᱧ ᱫᱚ ᱪᱮᱫᱟᱜ ᱫᱚ ᱱᱤᱭᱟᱹ ᱚᱨᱠᱮᱥᱴᱟᱨ ᱥᱮᱫ ᱯᱮ ᱪᱟᱞᱟᱜ ᱠᱟᱱᱟ? ᱱᱤᱭᱟᱹ ᱢᱟ ᱟᱵᱚᱣᱟᱜ ᱥᱟᱶᱛᱟ ᱨᱮᱜᱮ ᱮᱠᱟᱞ ᱜᱮ ᱵᱟᱹᱱᱩᱜᱼᱟ᱾ ᱟᱫᱚ ᱵᱤᱨᱳᱫᱷ ᱫᱚ ᱦᱚᱸᱜᱼᱚ ᱱᱤᱭᱟᱹ ᱡᱟᱭᱜᱟ ᱠᱟᱱᱟ᱾ ᱮᱠᱟᱞ ᱜᱮ, ᱮᱠᱟᱞ ᱜᱮ᱾ ᱦᱮᱸ, ᱟᱫᱚ ᱚᱱᱟ ᱢᱟ ᱠᱟᱛᱷᱟ ᱠᱟᱱ ᱜᱮᱭᱟ ᱜᱚᱢᱠᱮ, ᱡᱮ ᱱᱚᱣᱟ ᱥᱟᱱᱛᱟᱲ ᱥᱟᱶᱛᱟ ᱨᱮᱱᱟᱜ ᱢᱤᱫ ᱢᱟᱨᱟᱝ ᱵᱚᱸᱜᱟ ᱠᱟᱱᱟ ᱱᱚᱣᱟ ᱫᱚ, ᱡᱟᱦᱟᱸ ᱫᱚ ᱵᱟᱦᱟ ᱵᱚᱸᱜᱟ ᱫᱚ, ᱟᱵᱚ ᱡᱟᱦᱮᱨ ᱵᱚᱸᱜᱟ ᱫᱚ, ᱥᱟᱱᱛᱟᱲ ᱥᱟᱶᱛᱟ ᱨᱮᱱᱟᱜ ᱡᱷᱚᱛᱚ ᱠᱷᱚᱱ ᱢᱟᱨᱟᱝ ᱵᱚᱸᱜᱟ ᱠᱟᱱᱟ᱾ ᱟᱫᱚ ᱛᱮᱦᱮᱧ ᱱᱚᱣᱟ ᱵᱟᱦᱟ ᱵᱚᱸᱜᱟ ᱫᱚ ᱠᱷᱟᱹᱞᱤ ᱟᱯᱮ ᱥᱩᱢᱩᱝ ᱫᱚ ᱵᱟᱝ ᱱᱟᱦᱟᱜ, ᱟᱯᱮ ᱟᱹᱛᱩᱣᱟᱜ ᱫᱚ ᱵᱟᱝ ᱠᱟᱱᱟ, ᱱᱚᱣᱟ ᱫᱚ ᱥᱟᱱᱟᱢ ᱥᱟᱱᱛᱟᱲ ᱦᱚᱲ ᱠᱚᱣᱟᱜ ᱵᱟᱦᱟ ᱵᱚᱸᱜᱟ ᱠᱟᱱᱟ᱾ ᱟᱫᱚ ᱠᱷᱟᱹᱞᱤ ᱱᱚᱣᱟ ᱟᱯᱮ ᱟᱹᱛᱩ ᱜᱮ ᱱᱟᱦᱟᱜ ᱡᱮ ᱠᱷᱟᱨᱟᱯᱚᱜ ᱠᱟᱱᱟ, ᱚᱱᱠᱟᱱ ᱫᱚ ᱵᱟᱝ ᱠᱟᱱᱟ᱾ ᱱᱚᱣᱟ ᱵᱟᱦᱟ ᱵᱚᱸᱜᱟ ᱜᱮ ᱢᱟᱱᱮ ᱵᱟᱹᱲᱤᱡ ᱢᱤᱫᱴᱟᱝ ᱚᱨᱥᱚᱝ ᱦᱤᱡᱩᱜ ᱠᱟᱱᱟ, ᱡᱮ ᱚᱨᱠᱮᱥᱴᱨᱟ ᱵᱟᱦᱟ ᱵᱚᱸᱜᱟ ᱨᱮ ᱵᱚᱞᱚᱭᱮᱱᱟ᱾ ᱟᱫᱚ ᱱᱚᱣᱟ ᱠᱤ ᱫᱚᱢᱮ ᱵᱮᱥᱚᱜ ᱠᱟᱱᱟ? ᱵᱟᱝ, ᱟᱹᱞᱤᱧᱟᱜ ᱢᱮᱫ ᱛᱮᱫᱚ ᱮᱠᱫᱚᱢ ᱵᱟᱝ᱾ ᱱᱤᱭᱟᱹ ᱫᱚ ᱮᱠᱫᱚᱢ ᱥᱟᱶᱛᱟ ᱢᱟᱱᱮ ᱮᱠᱫᱚᱢ ᱜᱮ ᱵᱚᱦᱮᱞᱚᱜ ᱠᱟᱱ ᱞᱮᱠᱟ ᱟᱹᱭᱠᱟᱹᱜ ᱠᱟᱱᱟ᱾ ᱟᱫᱚ ᱥᱟᱶᱛᱟ ᱢᱟ ᱥᱟᱱᱟᱢ ᱠᱷᱮᱨᱣᱟᱞ ᱜᱮ ᱟᱵᱚ ᱫᱚ ᱥᱟᱶᱛᱟ ᱠᱟᱱᱟ ᱵᱚᱱ, ᱢᱤᱫ ᱥᱟᱶᱛᱟ ᱨᱮᱱ ᱦᱚᱲ ᱠᱟᱱᱟ ᱵᱚᱱ᱾ ᱢᱟᱨᱟᱝ ᱵᱩᱨᱩ, ᱡᱟᱦᱮᱨ ᱟᱭᱳ ᱨᱮᱱ ᱢᱟᱱᱮ ᱟᱵᱚᱨᱮᱱ ᱢᱟᱨᱟᱝ ᱵᱚᱸᱜᱟ ᱵᱩᱨᱩ ᱞᱮᱠᱟᱛᱮ ᱵᱚᱱ ᱵᱟᱰᱟᱭ ᱠᱚᱣᱟ, ᱥᱮ ᱩᱱᱠᱩᱣᱟᱜ ᱫᱤᱞ ᱫᱟᱲᱮ ᱛᱮᱜᱮ ᱟᱵᱚ ᱫᱷᱩᱲᱤ ᱫᱷᱟᱹᱨᱛᱤ ᱨᱮᱫᱚ ᱵᱚᱱ ᱞᱮ ᱞᱮᱜᱮᱡ ᱵᱚᱱ ᱫᱟᱬᱟ ᱟᱹᱪᱩᱨ ᱮᱫᱟ᱾ ᱟᱫᱚ ᱛᱮᱦᱮᱧ ᱡᱩᱫᱤ ᱟᱵᱚᱣᱟᱜ ᱥᱟᱶᱛᱟ ᱨᱮ ᱱᱤᱭᱟᱹ ᱚᱨᱠᱮᱥᱴᱟᱨ ᱦᱤᱡᱩᱜᱼᱟ, ᱥᱮ ᱵᱟᱦᱟ ᱧᱩᱛᱩᱢ ᱛᱮ ᱱᱤᱭᱟᱹ ᱚᱨᱠᱮᱥᱴᱟᱨ ᱡᱩᱫᱤ ᱠᱚ ᱠᱚᱨᱟᱣᱟ, ᱤᱧ ᱢᱟᱧ ᱢᱚᱱᱮ ᱜᱮ ᱡᱮ ᱱᱤᱭᱟᱹ ᱫᱚ ᱟᱹᱰᱤ ᱢᱟᱨᱟᱝ ᱵᱟᱹᱲᱤᱡ ᱠᱟᱱᱟ᱾ ᱮᱠᱟᱞ ᱜᱮ᱾ ᱜᱚᱢᱠᱮ, ᱡᱟᱦᱟᱸ ᱚᱱᱟ ᱟᱯᱮᱭᱟᱜ ᱢᱟᱱᱮ ᱱᱚᱣᱟ ᱡᱟᱦᱮᱨ ᱛᱮᱭᱟᱨ ᱨᱮ, ᱦᱮᱸ, ᱦᱮᱸ᱾ ᱚᱠᱟ ᱞᱮᱠᱟ ᱠᱟᱛᱮ ᱛᱮᱭᱟᱨ ᱮᱱᱟ, ᱚᱱᱟ ᱡᱩᱫᱤ ᱠᱟᱹᱴᱤᱡ ᱮᱢ ᱞᱟᱹᱭ ᱠᱮᱭᱟ? ᱦᱮᱸ, ᱱᱤᱭᱟᱹ ᱡᱟᱦᱮᱨ ᱛᱮᱭᱟᱨ ᱨᱮᱱᱟᱜ ᱩᱫᱽᱫᱳᱠᱛᱟ ᱫᱚ ᱤᱧ ᱜᱮ᱾ ᱟᱪᱪᱷᱟ᱾ ᱟᱫᱚ ᱱᱤᱭᱟᱹ ᱢᱟ ᱥᱮᱫᱟᱭ ᱫᱚ, ᱟᱫᱚ ᱱᱚᱰᱮ ᱡᱟᱭᱜᱟ ᱚᱵᱷᱟᱵ ᱛᱮ ᱵᱟᱦᱟ ᱫᱚ ᱵᱟᱝ ᱦᱩᱭ ᱠᱚᱜ ᱜᱮᱭᱟ, ᱦᱟᱯᱲᱟᱢ ᱠᱚ ᱵᱟᱝ ᱠᱚ ᱠᱚᱨᱟᱣ ᱠᱟᱫᱟ᱾ ᱟᱫᱚ ᱵᱟᱦᱟ ᱵᱚᱸᱜᱟ ᱡᱮ ᱚᱠᱟ ᱞᱮᱠᱟ ᱦᱩᱭᱩᱜᱼᱟ, ᱱᱤᱭᱟᱹ ᱦᱚᱸ ᱡᱟᱹᱱᱤᱡ ᱵᱟᱰᱟᱭ ᱫᱚ ᱵᱟᱝ ᱛᱟᱦᱮᱸ ᱠᱟᱱ ᱛᱟᱠᱚᱣᱟ᱾ ᱟᱫᱚ ᱱᱤᱭᱟᱹ 2017 ᱢᱟᱲᱟᱝ ᱨᱮ ᱟᱫᱚ ᱢᱤᱫᱴᱟᱝ ᱵᱷᱮᱥᱴ ᱞᱮᱱ ᱡᱟᱭᱜᱟ, ᱢᱟᱱᱮ ᱮᱠᱫᱚᱢ ᱟᱞᱮ ᱥᱩᱨ ᱨᱮᱜᱮ, ᱟᱫᱚ ᱱᱤᱭᱟᱹ ᱫᱚᱠᱚ ᱵᱷᱮᱥᱴ ᱢᱮᱱᱛᱮ ᱠᱚ ᱰᱤᱠᱞᱮᱭᱟᱨ ᱠᱮᱫ ᱠᱷᱟᱱ, ᱟᱫᱚ ᱚᱸᱰᱮᱱᱟᱜ ᱠᱷᱟᱱ ᱤᱧᱟᱹᱜ ᱩᱭᱦᱟᱹᱨ ᱵᱷᱟᱵᱽᱱᱟ ᱛᱮ ᱤᱧ ᱞᱟᱹᱭᱫᱟ, ᱱᱤᱭᱟᱹ ᱡᱟᱭᱜᱟ ᱡᱩᱫᱤ ᱧᱟᱢ ᱞᱮᱱᱠᱷᱟᱱ ᱫᱚ ᱡᱟᱹᱱᱤᱡ ᱱᱚᱰᱮ ᱫᱚ ᱵᱟᱦᱟ ᱥᱮ ᱡᱟᱦᱮᱨ ᱛᱷᱟᱱ ᱞᱮ ᱵᱮᱱᱟᱣ ᱫᱟᱲᱮ ᱠᱮᱭᱟ᱾ ᱦᱚᱸᱜᱼᱚ ᱱᱤᱝᱠᱟᱹ ᱢᱚᱱᱮ ᱛᱮ ᱢᱤᱫᱴᱟᱝ ᱢᱟᱨᱟᱝ ᱠᱩᱠᱢᱩ ᱤᱧᱟᱹᱜ ᱢᱟ ᱛᱟᱦᱮᱸ ᱠᱟᱱᱟ᱾ ᱛᱚ ᱚᱱᱟ ᱞᱮᱠᱟᱛᱮ ᱢᱤᱫ ᱵᱟᱨ ᱟᱛᱳ ᱨᱮᱱ ᱠᱚᱲᱟ ᱠᱚ ᱥᱮ ᱵᱚᱭᱚᱥᱠᱚ ᱦᱟᱲᱟᱢ ᱦᱚᱲ ᱠᱚ ᱥᱟᱶ ᱫᱩᱲᱩᱵ ᱠᱟᱛᱮ ᱱᱤᱭᱟᱹ ᱢᱤᱫᱴᱟᱝ ᱟᱞᱳᱪᱚᱱᱟ ᱞᱟᱹᱜᱤᱫ ᱢᱤᱫᱴᱟᱝ ᱯᱨᱚᱥᱛᱟᱵ ᱤᱧ ᱫᱚᱦᱚ ᱞᱮᱫᱼᱟ᱾ ᱟᱫᱚ ᱱᱤᱭᱟᱹ ᱯᱨᱚᱥᱛᱟᱵ ᱨᱮᱫᱚ ᱟᱛᱳ 16 ᱟᱱᱟ ᱫᱚ ᱡᱷᱚᱛᱚ ᱫᱚ ᱵᱟᱝ ᱠᱚ ᱥᱮᱴᱮᱨᱮᱱ ᱛᱮ, ᱡᱟᱦᱟᱸ ᱯᱮ ᱯᱩᱱ ᱦᱚᱲ ᱠᱚ ᱦᱮᱡ ᱮᱱᱟ, ᱱᱩᱠᱩ ᱟᱛᱮ ᱤᱫᱤ ᱠᱟᱛᱮ ᱜᱮ ᱱᱤᱭᱟᱹ ᱩᱫᱽᱫᱳᱜᱽ ᱤᱧ ᱦᱟᱛᱟᱣ ᱠᱮᱜᱼᱟ, ᱚᱞ ᱵᱤᱞ ᱠᱮᱜᱼᱟᱹᱧ᱾ ᱟᱫᱚ ᱚᱞ ᱵᱤᱞ ᱠᱟᱛᱮ ᱟᱫᱚ ᱛᱮᱦᱮᱧ ᱫᱚ ᱚᱱᱟ ᱡᱟᱭᱜᱟ ᱫᱚᱞᱮ ᱧᱟᱢ ᱠᱮᱫ ᱠᱷᱟᱱ, ᱟᱫᱚ 2017 ᱠᱷᱚᱱᱟᱜ ᱱᱤᱭᱟᱹ ᱫᱚᱞᱮ ᱮᱠᱫᱚᱢ ᱡᱟᱦᱮᱨ ᱥᱛᱷᱟᱱ ᱞᱮ ᱵᱮᱱᱟᱣ ᱠᱮᱜᱼᱟ ᱞᱮ ᱟᱨ ᱵᱚᱸᱜᱟ ᱵᱩᱨᱩ ᱦᱚᱸᱞᱮ ᱮᱛᱚᱦᱚᱵ ᱠᱮᱜᱼᱟ᱾ ᱟᱪᱪᱷᱟ, ᱟᱪᱪᱷᱟ᱾ ᱟᱫᱚ ᱢᱮᱱ ᱩᱫᱽᱫᱳᱠᱛᱟ ᱫᱚ ᱟᱹᱞᱤᱧ ᱜᱮ, ᱵᱳᱭᱫᱚᱱᱟᱛᱷ ᱦᱮᱢᱵᱨᱚᱢ᱾ ᱟᱪᱪᱷᱟ, ᱟᱪᱪᱷᱟ᱾ ᱟᱫᱚ ᱡᱟᱦᱟᱸᱭ ᱦᱚᱲ ᱛᱮᱦᱮᱧ ᱡᱟᱦᱮᱨ ᱵᱮᱱᱟᱣ ᱨᱮ ᱱᱩᱱᱟᱹᱜ ᱜᱚᱲᱚᱭ ᱮᱢ ᱠᱮᱫᱟ, ᱟᱨ ᱱᱤᱛᱚᱜ ᱩᱱᱤ ᱦᱚᱲ ᱜᱮ ᱚᱱᱟ ᱡᱟᱦᱮᱨ ᱨᱮ ᱵᱚᱸᱜᱟ ᱵᱟᱭ ᱵᱚᱸᱜᱟ ᱫᱟᱲᱮᱭᱟᱜ ᱠᱟᱱᱟ, ᱟᱫᱚ ᱱᱚᱣᱟ ᱤᱫᱤ ᱠᱟᱛᱮ ᱟᱢ ᱫᱤᱥᱚᱢ ᱦᱚᱲ ᱪᱮᱫ ᱵᱟᱨᱛᱟᱢ ᱮᱢᱟ ᱠᱚᱣᱟ? ᱟᱫᱚ ᱱᱤᱭᱟᱹᱜᱮ ᱫᱤᱥᱚᱢ ᱦᱚᱲ ᱴᱷᱮᱱ ᱫᱚ ᱵᱟᱨᱛᱟ ᱛᱤᱧ ᱫᱚ, ᱛᱮᱦᱮᱧ ᱤᱧ ᱚᱨᱠᱮᱥᱴᱟᱨ ᱨᱮᱱᱟᱜ ᱪᱟᱸᱫᱟ ᱵᱟᱹᱧ ᱮᱢ ᱫᱟ ᱥᱮ ᱱᱤᱭᱟᱹᱧ ᱵᱤᱨᱳᱫᱮᱫ ᱛᱮ, ᱤᱧᱟᱹᱜ ᱡᱟᱦᱮᱨ ᱧᱩᱛᱩᱢ ᱛᱮ ᱡᱟᱦᱟᱸ 16 ᱟᱱᱟ ᱪᱟᱸᱫᱟ, ᱱᱤᱭᱟᱹ ᱤᱧᱟᱹᱜ ᱵᱟᱝᱠᱚ ᱦᱟᱛᱟᱣ ᱫᱟ, ᱥᱮ ᱵᱟᱹᱧ ᱮᱢ ᱞᱮᱠᱷᱟᱱ ᱥᱤᱢ ᱫᱟᱲᱮ ᱦᱚᱸ ᱤᱧ ᱫᱚ ᱵᱚᱸᱜᱟ ᱵᱩᱨᱩ ᱵᱟᱹᱧ ᱮᱢ ᱫᱟᱲᱮᱭᱟᱠᱚ ᱠᱟᱱᱟ, ᱵᱟᱝᱠᱚ ᱵᱚᱞᱚ ᱦᱚᱪᱚᱣᱟᱹᱧ᱾ ᱟᱢᱟᱜ ᱱᱚᱣᱟ ᱡᱟᱦᱟᱸ ᱨᱚᱲ, ᱟᱢᱟᱜ ᱡᱟᱦᱟᱸ ᱠᱩᱠᱞᱤ, ᱱᱚᱣᱟ ᱫᱚ ᱫᱤᱥᱚᱢ ᱦᱚᱲ ᱴᱷᱮᱱ ᱯᱟᱥᱱᱟᱜ ᱠᱟᱱᱟ ᱥᱮ ᱥᱚᱫᱚᱨᱚᱜᱼᱟ ᱱᱟᱦᱟᱜ᱾ ᱟᱨ ᱱᱚᱣᱟ ᱠᱚ ᱤᱫᱤ ᱠᱟᱛᱮ ᱫᱤᱥᱚᱢ ᱦᱚᱲ ᱠᱚ ᱵᱤᱪᱟᱹᱨᱟ᱾ ᱟᱨ ᱥᱟᱱᱟᱢ ᱠᱚᱜᱮ ᱱᱟᱦᱟᱜ ᱠᱚᱢᱮᱱᱴ ᱛᱟᱞᱟ ᱛᱮᱠᱚ ᱞᱟᱹᱭ ᱛᱟᱵᱚᱱᱟ᱾ ᱟᱨ ᱚᱱᱟ ᱫᱚᱵᱚᱱ ᱟᱸᱡᱚᱢ ᱜᱮᱭᱟ ᱱᱟᱦᱟᱜ᱾ ᱟᱨ ᱢᱟ ᱮᱱᱠᱷᱟᱱ, ᱛᱮᱦᱮᱧ ᱡᱮ ᱱᱚᱜᱼᱚᱭ ᱱᱚᱣᱟ ᱚᱨᱠᱮᱥᱴᱨᱟ ᱯᱨᱚᱛᱤᱵᱟᱫ ᱟᱠᱟᱫ ᱫᱚᱢ ᱥᱮ ᱱᱚᱣᱟ ᱵᱤᱨᱳᱫ ᱟᱠᱟᱫᱟᱢ, ᱱᱚᱣᱟ ᱨᱮ ᱪᱟᱸᱫᱟ ᱵᱟᱢ ᱮᱢ ᱠᱟᱫᱟ, ᱚᱱᱟ ᱞᱟᱹᱜᱤᱫ ᱱᱚᱣᱟ ᱟᱞᱮ ᱥᱟᱱᱛᱟᱲ ᱫᱤᱥᱚᱢ ᱴᱤᱵᱷᱤ ᱯᱟᱦᱴᱟ ᱥᱮᱱ ᱠᱷᱚᱱ ᱟᱭᱢᱟ ᱥᱟᱨᱦᱟᱣ ᱟᱨ ᱡᱚᱦᱟᱨ ᱪᱟᱞ ᱦᱩᱭᱩᱜ ᱠᱟᱱᱟ᱾ ᱦᱮᱸ, ᱡᱚᱦᱟᱨ, ᱡᱚᱦᱟᱨ᱾ ᱛᱮᱦᱮᱧ ᱡᱟᱦᱟᱸ ᱠᱟᱛᱷᱟ ᱵᱚᱱ ᱟᱸᱡᱚᱢ ᱠᱮᱫᱟ ᱱᱩᱭ ᱵᱳᱭᱫᱚᱱᱟᱛᱷ ᱦᱮᱢᱵᱨᱚᱢ ᱜᱚᱢᱠᱮᱭᱟᱜ, ᱡᱮ ᱫᱤᱥᱚᱢ ᱦᱚᱲ ᱛᱟᱞᱟᱨᱮ ᱠᱩᱠᱞᱤ ᱫᱚᱦᱚ ᱠᱮᱫᱟᱭ, ᱡᱮ ᱠᱩᱠᱞᱤ ᱫᱚ ᱱᱚᱝᱠᱟ ᱠᱟᱱᱟ ᱡᱮ ᱵᱟᱦᱟ ᱵᱚᱸᱜᱟ ᱨᱮ ᱤᱧ ᱚᱨᱠᱮᱥᱴᱨᱟ ᱨᱮᱱᱟᱜ ᱪᱟᱸᱫᱟ ᱵᱟᱹᱧ ᱮᱢ ᱠᱟᱫᱟ, ᱚᱱᱟ ᱪᱤᱠᱟᱹ ᱛᱮᱦᱮᱧ ᱤᱧ ᱱᱚᱣᱟ ᱵᱟᱦᱟ ᱵᱚᱸᱜᱟ ᱨᱮ ᱵᱟᱠᱚ ᱢᱮᱥᱟ ᱟᱠᱟᱫᱤᱧᱟ ᱥᱮ ᱤᱧᱤᱡ ᱥᱤᱧ ᱦᱚᱸ ᱵᱟᱠᱚ ᱵᱚᱸᱜᱟ ᱟᱠᱟᱫᱤᱧᱟ᱾ ᱛᱚ ᱛᱮᱦᱮᱧ ᱫᱤᱥᱚᱢ ᱦᱚᱲ ᱛᱟᱞᱟᱨᱮ ᱠᱩᱠᱞᱤ ᱜᱤᱰᱤ ᱠᱮᱫᱟᱭ, ᱢᱮᱱᱠᱷᱟᱱ ᱱᱚᱣᱟ ᱵᱟᱦᱟ ᱵᱚᱸᱜᱟ ᱨᱮᱫᱚ ᱱᱚᱜᱼᱚᱭ ᱰᱤᱡᱮ ᱪᱷᱟᱯᱚᱞ ᱥᱮ ᱚᱨᱠᱮᱥᱴᱨᱟ ᱫᱚ ᱵᱟᱝ ᱜᱟᱱᱚᱜᱼᱟ, ᱥᱮ ᱱᱚᱣᱟ ᱪᱟᱸᱫᱟ ᱵᱷᱮᱫᱟ ᱦᱚᱸ ᱱᱚᱣᱟ ᱤᱫᱤ ᱠᱟᱛᱮ ᱫᱚ ᱵᱟᱝ ᱦᱟᱛᱟᱜᱼᱟ᱾ ᱱᱚᱣᱟ ᱜᱮ ᱥᱟᱱᱛᱟᱲ ᱥᱟᱶᱛᱟ ᱨᱮᱱᱟᱜ ᱥᱮᱨᱣᱟ ᱠᱟᱱᱟ ᱟᱨ ᱱᱚᱣᱟ ᱜᱮ ᱟᱵᱚᱣᱟᱜ ᱟᱹᱨᱤ ᱠᱟᱱᱟ᱾ ᱛᱚ ᱛᱮᱦᱮᱧ ᱫᱤᱥᱚᱢ ᱦᱚᱲ ᱛᱟᱞᱟᱨᱮ ᱱᱩᱭ ᱵᱳᱭᱫᱚᱱᱟᱛᱷ ᱜᱚᱢᱠᱮ ᱱᱚᱣᱟ ᱠᱩᱠᱞᱤᱭ ᱫᱚᱦᱚ ᱠᱮᱫᱟ, ᱥᱟᱱᱟᱢ ᱠᱚᱜᱮ ᱠᱚᱢᱮᱱᱴ ᱛᱟᱞᱟᱛᱮ ᱞᱟᱹᱭ ᱛᱟᱵᱚᱱ ᱯᱮ᱾ ᱟᱨ ᱥᱟᱱᱟᱢ ᱠᱚ ᱴᱷᱮᱱ ᱜᱮ ᱢᱤᱫ ᱤᱧᱟᱹᱜ ᱱᱮᱦᱚᱨ ᱡᱚᱦᱟᱨ ᱠᱟᱱᱟ ᱡᱮ ᱱᱚᱜᱼᱚᱭ ᱧᱮᱞᱮᱫ ᱥᱟᱱᱛᱟᱲ ᱫᱤᱥᱚᱢ ᱴᱤᱵᱷᱤ ᱱᱤᱛᱚᱜ ᱦᱚᱸ ᱡᱩᱫᱤ ᱡᱟᱦᱟᱸᱭ ᱠᱚ ᱟᱹᱣᱨᱤ ᱵᱚᱱ ᱥᱟᱵᱥᱠᱨᱟᱭᱤᱵᱟ, ᱫᱟᱭᱟ ᱠᱟᱛᱮ ᱵᱚᱱ ᱥᱟᱵᱥᱠᱨᱟᱭᱤᱵ ᱜᱚᱫ ᱠᱟᱜ ᱢᱟ᱾ ᱟᱨ ᱡᱟᱦᱟᱸᱭ ᱯᱷᱮᱥᱵᱩᱠ ᱯᱮᱡᱽ ᱠᱷᱚᱱ ᱵᱚᱱ ᱧᱮᱞ ᱮᱫᱟ, ᱩᱱᱠᱩ ᱫᱚ ᱱᱚᱣᱟ ᱨᱟᱭᱟᱱᱟᱛᱷ ᱦᱟᱸᱥᱫᱟ ᱯᱷᱮᱥᱵᱩᱠ ᱯᱮᱡᱽ ᱵᱚᱱ ᱯᱷᱚᱞᱳ ᱜᱚᱫ ᱠᱟᱜ ᱢᱟ᱾ ᱢᱟ ᱮᱱᱠᱷᱟᱱ ᱤᱧ ᱥᱟᱞᱟᱜ ᱱᱩᱱ ᱜᱷᱟᱹᱲᱤᱡ ᱡᱚᱯᱲᱟᱣ ᱞᱟᱹᱜᱤᱫ ᱟᱭᱢᱟ ᱥᱟᱨᱦᱟᱣ ᱟᱨ ᱡᱚᱦᱟᱨᱤᱧ ᱪᱟᱞ ᱠᱮᱫᱟ᱾